ᱡᱚᱛᱚ ᱠᱚ ᱡᱤᱥᱩ ᱢᱟᱨᱟᱝ ᱛᱮᱦᱮᱧᱟᱜ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧ ᱵᱚᱱ ᱜᱟᱞᱢᱟᱨᱟᱣᱟ ᱤᱥᱚᱨᱟᱜ ᱦᱮᱲᱮᱢ ᱥᱚᱲᱚᱢ ᱠᱟᱛᱷᱟ ᱠᱚ ᱵᱟᱵᱚᱫ ᱛᱮ, ᱟᱨ ᱤᱥᱚᱨᱟᱜ ᱫᱩᱞᱟᱹᱲ ᱵᱟᱵᱚᱫ ᱛᱮ, ᱚᱠᱟ ᱫᱚ ᱢᱟᱱᱣᱟ ᱞᱟᱹᱜᱤᱫ ᱮ ᱥᱚᱫᱚᱨᱮᱫ ᱛᱟᱦᱮᱸᱫ ᱚᱱᱟ ᱠᱚ ᱚᱠᱛᱮ ᱨᱮ, ᱚᱱᱟ ᱠᱚ ᱦᱟᱨ ᱮᱠ ᱠᱟᱛᱷᱟ ᱠᱚ ᱛᱮᱦᱮᱧ ᱱᱚᱣᱟ ᱵᱷᱤᱰᱤᱭᱳ ᱨᱮ ᱜᱟᱞᱢᱟᱨᱟᱣ ᱨᱮᱭᱟᱜ ᱵᱚᱱ ᱠᱩᱨᱩᱢᱩᱴᱩᱭᱟ ᱟᱨ ᱵᱩᱡᱷᱟᱹᱣ ᱨᱮᱭᱟᱜ ᱵᱚᱱ ᱠᱩᱨᱩᱢᱩᱴᱩᱭᱟ᱾ ᱛᱮᱦᱮᱧᱟᱜ ᱱᱚᱣᱟ ᱣᱚᱪᱚᱱ ᱫᱚᱵᱚᱱ ᱟᱸᱡᱚᱢ ᱮᱫᱟ ᱫᱩᱥᱨᱟ ᱤᱛᱤᱦᱟᱥ ᱜᱨᱚᱱᱛᱷ ᱠᱷᱚᱡ, 5 ᱨᱮᱱᱟᱜ 6 ᱠᱟᱱᱟ, ᱟᱨ 12 ᱠᱷᱚᱡ ᱞᱟᱦᱟ ᱥᱮᱫ ᱵᱚᱱ ᱧᱮᱞᱟ᱾ ᱟᱨ ᱛᱮᱦᱮᱧᱟᱜ ᱣᱚᱪᱚᱱ ᱨᱮᱫᱚ ᱥᱩᱞᱮᱢᱟᱱᱮ ᱯᱨᱟᱨᱛᱷᱱᱟᱭᱮᱫᱟ ᱟᱨ ᱤᱥᱚᱨ ᱵᱟᱵᱟ ᱴᱷᱮᱡ ᱠᱚᱭᱮᱫᱟ ᱟᱡ ᱨᱮᱱ ᱯᱨᱚᱡᱟ ᱠᱚ ᱞᱟᱹᱜᱤᱫ ᱛᱮ ᱟᱨ ᱟᱡ ᱨᱮᱱ ᱤᱥᱨᱟᱭᱮᱞ ᱦᱚᱲ ᱠᱚ ᱞᱟᱹᱜᱤᱫ ᱛᱮ᱾ ᱟᱫᱚ ᱫᱮᱞᱟ ᱵᱚᱱ ᱣᱚᱪᱚᱱ ᱨᱮ ᱞᱟᱦᱟ ᱥᱮᱫ ᱵᱚᱱ ᱪᱟᱞᱟᱣ ᱤᱫᱤᱭᱟ ᱟᱨ ᱵᱚᱱ ᱟᱸᱡᱚᱢᱟ ᱛᱮᱦᱮᱧᱟᱜ ᱦᱮᱲᱮᱢ ᱥᱚᱲᱚᱢ ᱣᱚᱪᱚᱱ ᱠᱚ ᱤᱥᱚᱨ ᱵᱟᱵᱟᱣᱟᱜ᱾ ᱟᱨ ᱣᱚᱪᱚᱱ ᱨᱮ ᱪᱟᱞᱟᱜ ᱢᱟᱲᱟᱝ ᱨᱮ ᱟᱯᱮ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱡ, ᱱᱚᱣᱟ ᱪᱮᱱᱮᱞ ᱥᱟᱵᱥᱠᱨᱟᱭᱤᱵ ᱯᱮ, ᱥᱟᱶᱛᱮ ᱵᱮᱞ ᱱᱳᱴᱤᱯᱷᱤᱠᱮᱥᱚᱱ ᱦᱚᱸ ᱚᱞ ᱨᱮ ᱚᱛᱟ ᱥᱮᱴ ᱛᱚᱨᱟᱭ ᱯᱮ, ᱡᱮᱢᱚᱱ ᱤᱥᱚᱨᱟᱜ ᱵᱷᱳᱨ ᱟᱨ ᱥᱟᱹᱦᱟᱹᱭ ᱟᱯᱮᱭᱟᱜ ᱜᱷᱟᱨᱚᱸᱡᱽ ᱨᱮ ᱡᱟᱭᱡᱩᱜᱽ ᱵᱮᱱᱟᱣ ᱟᱠᱟᱱ ᱛᱟᱦᱮᱱ ᱟᱨ ᱟᱯᱮᱭᱟᱜ ᱜᱷᱟᱨᱚᱸᱡᱽ ᱨᱮ ᱥᱩᱞᱩᱠ ᱱᱤᱨᱟᱹᱭ ᱡᱮᱢᱚᱱ ᱤᱥᱚᱨ ᱵᱟᱵᱟ ᱡᱟᱹᱲᱤ ᱨᱮᱜᱮ ᱛᱟᱦᱮᱱ, ᱚᱱᱟ ᱞᱟᱹᱜᱤᱫ ᱛᱮ᱾ ᱟᱫᱚ ᱫᱮᱞᱟ ᱵᱚᱱ ᱣᱚᱪᱚᱱ ᱨᱮ ᱵᱚᱱ ᱪᱟᱞᱟᱜᱼᱟ ᱞᱟᱦᱟ ᱥᱮᱫ ᱟᱨ ᱵᱚᱱ ᱵᱩᱡᱷᱟᱹᱣᱟ ᱛᱮᱦᱮᱧ ᱚᱱᱟ ᱠᱚ ᱠᱟᱛᱷᱟ ᱠᱚ, ᱚᱠᱟ ᱫᱚ ᱤᱥᱚᱨ ᱴᱷᱮᱡ ᱥᱩᱞᱮᱢᱟᱱᱮ ᱠᱚᱭ ᱠᱮᱫ᱾ ᱥᱩᱞᱮᱢᱟᱱ ᱫᱚ ᱛᱤᱱᱨᱮ ᱚᱱᱟ ᱢᱚᱱᱫᱤᱨ ᱮ ᱵᱮᱱᱟᱣ ᱠᱮᱫᱟ, ᱟᱡ ᱵᱟᱵᱟ ᱚᱠᱟ ᱢᱚᱱᱫᱤᱨ ᱵᱟᱭ ᱵᱮᱱᱟᱣ ᱫᱟᱲᱮᱭᱟᱫᱟ, ᱥᱮ ᱟᱡ ᱵᱟᱵᱟ ᱚᱠᱟ ᱢᱚᱱᱫᱤᱨ ᱫᱚ ᱵᱮᱱᱟᱣ ᱞᱟᱹᱜᱤᱫ ᱤᱥᱚᱨᱮ ᱢᱟᱱᱟ ᱠᱮᱫᱮᱭᱟ, ᱢᱮᱛᱟᱣ ᱫᱮᱭᱟᱭ, "ᱟᱢ ᱫᱚ ᱱᱚᱣᱟ ᱜᱤᱨᱡᱟᱹ ᱢᱚᱱᱫᱤᱨ ᱫᱚ ᱟᱞᱚᱢ ᱵᱮᱱᱟᱣᱟ, ᱪᱮᱫᱟᱜ ᱡᱮ ᱟᱢ ᱫᱚ ᱟᱹᱰᱤ ᱰᱷᱮᱨ ᱦᱚᱲ ᱠᱚᱢ ᱜᱚᱡ ᱟᱠᱟᱫ ᱠᱚᱣᱟ, ᱟᱢᱟᱜ ᱛᱤ ᱛᱮ ᱟᱭᱢᱟ ᱢᱟᱱᱣᱟᱣᱟᱜ ᱢᱟᱭᱟᱢ ᱡᱚᱨᱚ ᱟᱠᱟᱱᱟ, ᱚᱱᱟ ᱟᱹᱭᱠᱷᱟᱹᱣ ᱛᱮ ᱟᱢ ᱫᱚ ᱱᱚᱣᱟ ᱢᱚᱱᱫᱤᱨ ᱫᱚ ᱟᱞᱚᱢ ᱵᱮᱱᱟᱣᱟ᱾ ᱟᱢ ᱨᱮᱱ ᱠᱚᱲᱟ ᱚᱠᱚᱭ ᱦᱩᱭᱩᱜᱼᱟ ᱨᱟᱡᱟ, ᱩᱱᱤᱭ ᱵᱮᱱᱟᱣᱟ ᱱᱚᱣᱟ ᱢᱚᱱᱫᱤᱨ ᱫᱚ᱾" ᱟᱨ ᱩᱱᱤ ᱨᱮᱱ ᱠᱚᱲᱟ ᱫᱚ ᱚᱠᱚᱭ ᱥᱩᱞᱮᱢᱟᱱᱮ ᱛᱟᱦᱮᱸ ᱠᱟᱱ, ᱩᱱᱤ ᱫᱚ ᱫᱟᱣᱩᱫ ᱵᱟᱫ ᱨᱟᱡᱽ ᱨᱮᱱᱟᱜ ᱥᱤᱝᱦᱟᱥᱚᱱ ᱨᱮ ᱫᱩᱲᱩᱵ ᱮᱱᱟ᱾ ᱟᱨ ᱮ ᱫᱩᱲᱩᱵ ᱮᱱ ᱠᱷᱟᱡ ᱩᱱᱤ ᱜᱮ ᱛᱟᱭᱚᱢ ᱛᱮ ᱚᱱᱟ ᱢᱚᱱᱫᱤᱨ ᱫᱚᱭ ᱵᱮᱱᱟᱣ ᱦᱚᱪᱚ ᱠᱮᱫᱟ᱾ ᱟᱨ ᱚᱱᱟ ᱢᱚᱱᱫᱤᱨ ᱛᱤᱱ ᱨᱮ ᱵᱮᱱᱟᱣ ᱦᱚᱪᱚ ᱠᱮᱫᱟ, ᱩᱱᱨᱮ ᱥᱮᱱ ᱠᱟᱛᱮ ᱩᱱᱤ ᱫᱚ ᱤᱥᱚᱨ ᱵᱟᱵᱟ ᱴᱷᱮᱱᱮ ᱠᱚᱭ ᱠᱮᱫᱟ, ᱵᱮᱱᱟᱣ ᱥᱟᱹᱛ ᱠᱮᱫᱟᱭ, ᱯᱩᱨᱟᱹᱣ ᱠᱮᱫᱟᱭ᱾ ᱤᱱᱟᱹ ᱠᱟᱛᱮ ᱩᱱᱤ ᱫᱚ ᱱᱚᱝᱠᱟᱭ ᱠᱚᱭ ᱠᱮᱫᱟ ᱤᱥᱚᱨ ᱵᱟᱵᱟ ᱴᱷᱮᱱ, "ᱮ ᱤᱥᱚᱨ ᱵᱟᱵᱟ, ᱟᱢ ᱫᱚ ᱚᱠᱟ ᱨᱚᱲ ᱠᱟᱛᱷᱟᱢ ᱫᱚᱦᱚ ᱞᱮᱫ, ᱤᱧ ᱵᱟᱵᱟ ᱵᱟᱵᱚᱫ ᱛᱮ ᱚᱠᱟ ᱠᱟᱛᱷᱟᱢ ᱨᱚᱲ ᱞᱮᱫ, ᱚᱱᱟ ᱫᱚ ᱡᱚᱛᱚ ᱛᱮᱦᱮᱧ ᱯᱩᱨᱟᱹᱣ ᱟᱠᱟᱱᱟ", ᱚᱱᱠᱟᱭ ᱫᱟᱭ᱾ ᱟᱨ ᱩᱱᱤ ᱫᱚ ᱡᱚᱛᱚ ᱤᱥᱨᱟᱭᱮᱞ ᱦᱚᱲ ᱠᱚ ᱥᱟᱢᱟᱝ ᱨᱮ ᱪᱚᱴ ᱛᱮ ᱛᱤ ᱛᱩᱞ ᱠᱟᱛᱮ, ᱥᱮᱨᱢᱟ ᱥᱮᱫ ᱛᱤ ᱛᱩᱞ ᱠᱟᱛᱮ ᱤᱥᱚᱨ ᱵᱟᱵᱟ ᱴᱷᱮᱱ ᱠᱚᱭ ᱡᱚᱝ ᱞᱟᱹᱜᱤᱫ ᱮ ᱜᱚᱴᱟ ᱠᱮᱫᱟ᱾ ᱟᱨ ᱤᱱᱟᱹ ᱠᱟᱛᱮ ᱩᱱᱤ ᱫᱚ ᱥᱟᱱᱟᱢ ᱦᱚᱲ ᱟᱭᱟᱜ ᱚᱲᱟᱜ ᱛᱮ ᱦᱚᱦᱚᱣᱟᱫ ᱠᱚᱣᱟ᱾ ᱟᱨ ᱟᱭᱟᱜ ᱚᱲᱟᱜ ᱨᱮ ᱢᱤᱫᱴᱮᱡ ᱠᱟᱸᱥᱟ ᱨᱮᱱᱟᱜ ᱪᱟᱵᱩᱛᱨᱟᱭ ᱵᱮᱱᱟᱣ ᱦᱚᱪᱚ ᱟᱠᱟᱫ ᱛᱟᱦᱮᱸᱱᱟ᱾ ᱟᱨ ᱚᱱᱟ ᱪᱟᱵᱩᱛᱨᱟ ᱫᱚ 5 ᱦᱟᱛ ᱪᱚᱣᱲᱟ ᱛᱟᱦᱮᱸ ᱠᱟᱱᱟ ᱟᱨ 5 ᱦᱟᱛ ᱡᱤᱞᱤᱧ ᱛᱟᱦᱮᱸ ᱠᱟᱱᱟ ᱟᱨ 3 ᱦᱟᱛ ᱩᱥᱩᱞ ᱛᱟᱦᱮᱸ ᱠᱟᱱᱟ᱾ ᱚᱱᱟ ᱫᱚ, ᱚᱱᱟ ᱪᱟᱵᱩᱛᱨᱟ ᱪᱚᱴ ᱨᱮ ᱫᱮᱡ ᱠᱟᱛᱮ, ᱜᱩᱱᱴᱷᱤ ᱤᱠᱲᱩᱢ ᱠᱟᱛᱮ ᱟᱨ ᱥᱮᱨᱢᱟ ᱥᱮᱫ ᱛᱤ ᱠᱩᱴᱩᱝ ᱠᱟᱛᱮ ᱤᱥᱥᱚᱨ ᱵᱟᱵᱟ ᱴᱷᱮᱱᱮ ᱠᱚᱭ ᱠᱮᱫᱟ, "ᱮᱭ ᱤᱥᱥᱚᱨ ᱵᱟᱵᱟ, ᱟᱢ ᱫᱚ ᱩᱱᱤ ᱤᱥᱥᱚᱨ ᱠᱟᱱᱟᱢ, ᱚᱠᱚᱭ ᱫᱚ ᱟᱢ ᱞᱮᱠᱟ ᱤᱥᱥᱚᱨ ᱫᱚ ᱥᱮᱨᱢᱟ ᱨᱮ ᱟᱨ ᱱᱚᱣᱟ ᱫᱷᱟᱹᱨᱛᱤ ᱨᱮ ᱚᱠᱚᱭ ᱦᱚᱸ ᱵᱟᱹᱱᱩᱜ ᱠᱚᱣᱟ᱾ ᱤᱧ ᱫᱚ ᱱᱚᱣᱟ ᱢᱚᱱᱫᱤᱨ ᱤᱧ ᱵᱮᱱᱟᱣ ᱦᱚᱪᱚ ᱟᱠᱟᱫ, ᱱᱚᱣᱟ ᱢᱚᱱᱫᱤᱨ ᱨᱮᱱᱟᱜ ᱫᱚ ᱪᱮᱫ ᱵᱷᱮᱞᱤᱭᱩ?" ᱚᱱᱠᱟᱭᱮᱫᱟᱭ᱾ ᱪᱮᱫᱟᱜ ᱡᱮ ᱟᱢ ᱫᱚ ᱩᱱᱟᱹᱜ ᱞᱟᱹᱴᱩ ᱟᱨ ᱩᱱᱟᱹᱜ ᱵᱤᱥᱟᱞ ᱤᱥᱥᱚᱨ ᱵᱟᱵᱟ ᱠᱟᱱᱟᱢ, ᱵᱟᱝ ᱫᱚ ᱥᱮᱨᱢᱟ ᱨᱮᱢ ᱥᱟᱦᱚᱵᱚᱜᱼᱟ ᱟᱨ ᱵᱟᱝ ᱫᱚ ᱫᱷᱟᱹᱨᱛᱤ ᱨᱮᱢ ᱥᱟᱦᱚᱵᱚᱜ᱾ ᱟᱫᱚ ᱱᱚᱣᱟ ᱠᱟᱹᱴᱤᱡ ᱢᱟᱨᱟᱝ ᱢᱚᱱᱫᱤᱨ ᱨᱮᱫᱚ ᱪᱤᱠᱟᱛᱮᱢ ᱥᱟᱦᱚᱵᱚᱜᱼᱟ? ᱚᱱᱟ ᱠᱟᱛᱷᱟᱭ ᱨᱚᱲ ᱮᱫᱟ ᱥᱩᱞᱮᱢᱟᱱ ᱫᱚ᱾ ᱟᱫᱚ ᱚᱱᱟᱛᱮ ᱟᱢ ᱴᱷᱮᱱᱤᱧ ᱱᱮᱦᱚᱨ ᱮᱫᱟ, ᱚᱱᱠᱟᱣᱟᱭ ᱠᱟᱱᱟ, ᱤᱥᱥᱚᱨ ᱵᱟᱵᱟ ᱴᱷᱮᱱ ᱱᱮᱦᱚᱨ ᱮᱫᱟ ᱥᱩᱞᱮᱢᱟᱱ᱾ ᱟᱫᱚᱭ ᱢᱮᱛᱟᱭ ᱠᱟᱱᱟ, ᱟᱢ ᱫᱚ ᱤᱥᱥᱚᱨ ᱵᱟᱵᱟ, ᱱᱚᱣᱟ ᱢᱚᱱᱫᱤᱨ ᱚᱠᱟ ᱫᱚ ᱟᱢᱮᱢ ᱨᱚᱲ ᱞᱟᱦᱟ ᱟᱠᱟᱫ ᱛᱟᱦᱮᱸᱫ ᱠᱟᱛᱷᱟ, ᱤᱧ ᱵᱟᱵᱟ ᱴᱷᱮᱱ ᱥᱮ ᱤᱧ ᱵᱟᱵᱟᱣᱟᱜ ᱡᱤᱭᱚᱱ ᱠᱟᱞ ᱨᱮ ᱚᱠᱟ ᱠᱟᱛᱷᱟᱢ ᱨᱚᱲ ᱞᱮᱫ, ᱚᱱᱟ ᱠᱟᱛᱷᱟ ᱠᱚᱢ ᱯᱩᱨᱟᱹᱣ ᱟᱠᱟᱫᱟ᱾ ᱟᱨ ᱟᱢ ᱫᱚ ᱚᱠᱟ ᱠᱟᱛᱷᱟᱢ ᱨᱚᱲ ᱫᱚᱦᱚᱭᱟ, ᱚᱱᱟ ᱠᱟᱛᱷᱟᱢ ᱯᱩᱨᱟᱹᱣᱟ᱾ ᱟᱢ ᱫᱚ ᱩᱱᱤ ᱤᱥᱥᱚᱨ ᱠᱟᱱᱟᱭᱮᱢ᱾ ᱚᱱᱟ ᱤᱠᱷᱟᱹᱣ ᱛᱮ ᱛᱮᱦᱮᱧ ᱤᱧ ᱟᱢ ᱴᱷᱮᱱᱤᱧ ᱱᱮᱦᱚᱨ ᱮᱫᱟ, ᱟᱨᱡᱤᱭᱮᱫᱟ, ᱱᱚᱣᱟ ᱢᱚᱱᱫᱤᱨ ᱨᱮ ᱟᱢᱟᱜ ᱥᱚᱱᱚᱛ ᱧᱩᱛᱩᱢ ᱫᱚᱦᱚᱭ ᱢᱮ᱾ ᱱᱚᱣᱟ ᱢᱚᱱᱫᱤᱨ ᱨᱮ ᱟᱢᱟᱜ ᱥᱚᱱᱚᱛ ᱟᱛᱢᱟ ᱠᱩᱞᱤ ᱢᱮ, ᱡᱮᱢᱚᱱ ᱱᱚᱣᱟ ᱜᱤᱨᱡᱟᱹ ᱢᱚᱱᱫᱤᱨ ᱨᱮ ᱥᱮ ᱱᱚᱣᱟ ᱜᱤᱨᱡᱟᱹ ᱚᱲᱟᱜ ᱨᱮ ᱡᱮᱢᱚᱱ ᱱᱚᱣᱟ ᱤᱥᱨᱟᱭᱮᱞ ᱫᱤᱥᱚᱢ ᱨᱮᱱ ᱡᱟᱦᱟᱸᱭ ᱦᱚᱲ ᱜᱮ ᱟᱢ ᱴᱷᱮᱡ ᱦᱮᱡ ᱠᱟᱛᱮ ᱥᱮ ᱱᱚᱣᱟ ᱜᱤᱨᱡᱟᱹ ᱚᱲᱟᱜ ᱵᱷᱤᱛᱨᱤ ᱨᱮ ᱦᱮᱡ ᱠᱟᱛᱮ ᱠᱚ ᱠᱚᱭ, ᱩᱱᱨᱮ ᱩᱱᱠᱩᱣᱟᱜ ᱠᱚᱭ ᱫᱚ ᱟᱸᱡᱚᱢ ᱛᱟᱠᱚ ᱢᱮ᱾ ᱟᱨ ᱫᱟᱭᱟᱜ ᱢᱮ ᱩᱱᱠᱩ ᱪᱮᱛᱟᱱ ᱨᱮ, ᱟᱨ ᱩᱱᱠᱩ ᱡᱟᱦᱟᱸᱭ ᱜᱮᱠᱚ ᱠᱚᱭ, ᱩᱱᱠᱩᱣᱟᱜ ᱡᱟᱦᱟᱱᱟᱜ ᱜᱮ ᱢᱩᱥᱤᱵᱚᱛ ᱛᱟᱦᱮᱱ ᱛᱟᱠᱚ, ᱚᱱᱟ ᱢᱩᱥᱤᱵᱚᱛ ᱠᱷᱚᱡ ᱟᱢᱜᱮ ᱪᱷᱩᱴᱠᱟᱨᱟ ᱮᱢᱟᱣᱟᱠᱚ ᱢᱮ᱾ ᱚᱱᱟ ᱞᱟᱹᱜᱤᱫ ᱩᱱᱤ ᱫᱚ ᱵᱟᱱᱟᱨ ᱛᱤ ᱠᱩᱴᱩᱝ ᱠᱟᱛᱮ ᱥᱮᱨᱢᱟ ᱥᱮᱫ ᱮ ᱠᱚᱭ ᱠᱮᱫᱟ᱾ ᱟᱨ ᱤᱱᱟᱹ ᱵᱟᱫ ᱨᱮ ᱚᱱᱟ ᱢᱚᱱᱫᱤᱨ ᱫᱚᱠᱚ ᱩᱫᱽᱜᱷᱟᱴᱚᱱ ᱠᱮᱫᱟ᱾ ᱟᱨ ᱤᱱᱟᱹ ᱠᱟᱛᱮ ᱠᱚ ᱡᱷᱤᱡ ᱠᱮᱫᱟ ᱚᱱᱟ ᱚᱠᱟ ᱫᱚ ᱜᱤᱨᱡᱟᱹ ᱢᱚᱱᱫᱤᱨ ᱠᱚ ᱵᱮᱱᱟᱣ ᱞᱮᱫ ᱚᱱᱟ᱾ ᱟᱨ ᱤᱱᱟᱹ ᱠᱟᱛᱮ ᱫᱚ ᱥᱩᱞᱮᱢᱟᱱ ᱨᱟᱡᱟ ᱫᱚ ᱟᱡ ᱨᱮᱱ ᱥᱟᱭᱱᱤᱠ ᱥᱮ ᱟᱡ ᱨᱮᱱ ᱦᱚᱲ ᱠᱚ ᱥᱟᱶᱛᱮ ᱩᱱᱤ ᱫᱚᱭ ᱪᱟᱞᱟᱣ ᱮᱱᱟ᱾ ᱟᱨ ᱮ ᱢᱮᱛᱟᱣ ᱫᱮᱭᱟ ᱨᱟᱡᱟ ᱚᱲᱟᱜ ᱨᱮ, "ᱯᱨᱚᱵᱷᱩ, ᱟᱢ ᱫᱚᱢ ᱢᱮᱱ ᱠᱟᱫᱟ, ᱟᱢᱟᱜ ᱣᱚᱪᱚᱱ ᱨᱮ, ᱟᱢᱟᱜ ᱠᱟᱛᱷᱟ ᱨᱮ, ᱥᱮ ᱤᱧᱟᱜ ᱚᱠᱟ ᱫᱚ ᱵᱟᱭᱵᱮᱞ ᱨᱮ ᱚᱞ ᱠᱟᱛᱷᱟ ᱠᱟᱱ, ᱚᱱᱟ ᱡᱟᱦᱟᱸᱭ ᱦᱚᱲᱮ ᱢᱟᱱᱟᱣ ᱵᱟᱛᱟᱣᱟ ᱥᱮ ᱡᱟᱦᱟᱸᱭ ᱯᱟᱸᱡᱟᱭᱟ, ᱟᱢᱟᱜ ᱵᱚᱝᱥᱚᱡᱽ ᱠᱷᱚᱡ ᱥᱮ ᱟᱢᱟᱜ ᱜᱷᱟᱨᱚᱸᱡᱽ ᱠᱷᱚᱡ ᱡᱟᱦᱟᱸᱭ ᱜᱮ ᱤᱧ ᱪᱮᱫ ᱞᱮᱠᱟ ᱟᱢᱮᱢ ᱥᱮᱵᱟᱣ ᱠᱟᱣᱫᱤᱧ ᱫᱟᱣᱩᱫ, ᱚᱱᱠᱟ ᱜᱮ ᱡᱩᱫᱤ ᱟᱢᱨᱮᱱ ᱦᱤᱡᱩᱜ ᱠᱟᱱ ᱯᱩᱛᱨᱚ ᱥᱮ ᱟᱢᱨᱮᱱ ᱜᱤᱫᱽᱨᱟᱹ ᱠᱚ ᱤᱧ ᱠᱚ ᱥᱮᱵᱟᱣᱟᱹᱧ ᱠᱷᱟᱡ, ᱥᱮ ᱟᱢ ᱚᱠᱟ ᱰᱟᱦᱟᱨᱮᱢ ᱛᱟᱲᱟᱢ ᱠᱟᱫᱟ, ᱚᱱᱟ ᱰᱟᱦᱟᱨ ᱨᱮᱜᱮ ᱛᱟᱲᱟᱢ ᱨᱮᱜᱮ ᱠᱚ ᱛᱟᱦᱮᱱ ᱠᱷᱟᱡ, ᱟᱨ ᱤᱧ ᱯᱟᱸᱡᱟ ᱨᱮᱜᱮ ᱠᱚ ᱛᱟᱦᱮᱱ ᱠᱷᱟᱡ, ᱡᱟᱭᱡᱩᱜᱽ ᱟᱢᱟᱜ ᱚᱠᱟ ᱫᱚ ᱨᱟᱡᱽ ᱨᱮᱱᱟᱜ ᱥᱤᱝᱦᱟᱥᱚᱱ ᱤᱧ ᱮᱢ ᱠᱟᱣᱟᱫ ᱢᱮ, ᱚᱠᱟ ᱫᱚ ᱨᱟᱡᱟ ᱨᱮᱱᱟᱜ ᱥᱤᱝᱦᱟᱥᱚᱱ ᱤᱧ ᱮᱢ ᱠᱟᱜ ᱢᱮ, ᱚᱱᱟ ᱨᱟᱡᱟ ᱨᱮᱱᱟᱜ ᱥᱤᱝᱦᱟᱥᱚᱱ ᱨᱮ ᱤᱧ ᱥᱟᱢᱱᱮ ᱨᱮ ᱡᱟᱭᱡᱩᱜᱽ ᱢᱤᱫᱴᱮᱡ ᱵᱟᱝ ᱢᱤᱫᱴᱮᱡ ᱠᱚᱲᱟ ᱫᱚ ᱟᱢᱨᱮᱱ ᱫᱩᱲᱩᱵ ᱜᱮᱠᱚ ᱛᱟᱦᱮᱱᱟ᱾" ᱚᱱᱠᱟ ᱟᱫᱮᱭᱟᱭ᱾ ᱟᱢᱨᱮᱱ ᱠᱚᱲᱟ ᱨᱮᱱ ᱠᱚᱲᱟ ᱦᱚᱸ, ᱩᱱᱠᱩ ᱦᱚᱸ ᱚᱱᱟ ᱥᱤᱝᱦᱟᱥᱚᱱ ᱨᱮ ᱫᱩᱲᱩᱵ ᱜᱮᱠᱚ ᱛᱟᱦᱮᱱᱟ, ᱡᱩᱫᱤ ᱩᱱᱠᱩ ᱟᱢ ᱞᱮᱠᱟᱜᱮ ᱤᱧ ᱠᱚ ᱯᱟᱸᱡᱟ ᱞᱤᱧ ᱠᱷᱟᱱ᱾ ᱚᱱᱟ ᱠᱟᱛᱷᱟᱭ ᱢᱮᱱᱫᱟ ᱣᱚᱪᱚᱱ ᱨᱮ᱾ ᱟᱫᱚ ᱥᱩᱞᱮᱢᱟᱱ ᱫᱚ ᱚᱱᱟᱜᱮ ᱢᱮᱱᱫᱟ, ᱟᱢ ᱫᱚ ᱵᱟᱵᱟᱧᱪᱟᱣᱤᱡ ᱤᱥᱥᱚᱨ, ᱚᱱᱟ ᱠᱟᱛᱷᱟᱢ ᱨᱚᱲ ᱟᱠᱟᱫᱟ ᱤᱧ ᱵᱟᱵᱟ ᱴᱷᱮᱡ, ᱥᱮ ᱟᱢᱨᱮᱱ ᱥᱮᱵᱚᱠ ᱚᱠᱚᱭ ᱫᱚ ᱫᱟᱣᱩᱫ ᱮ ᱛᱟᱦᱮᱸ ᱠᱟᱱ, ᱩᱱᱤ ᱴᱷᱮᱡ ᱱᱚᱣᱟ ᱠᱟᱛᱷᱟᱢ ᱨᱚᱲ ᱞᱮᱫᱟ, ᱟᱢᱨᱮᱱ ᱠᱚᱲᱟ ᱨᱮᱱ ᱠᱚᱲᱟ ᱥᱮ ᱟᱢᱟᱜ ᱯᱩᱨᱵᱚᱡᱽ ᱥᱮ ᱟᱢᱟᱜ ᱵᱚᱝᱥ ᱨᱮ ᱡᱟᱦᱟᱸᱭ ᱜᱮ ᱟᱢ ᱚᱠᱟ ᱞᱮᱠᱟ ᱤᱧᱮᱢ ᱯᱟᱸᱡᱟᱣ ᱠᱟᱫᱤᱧᱟ, ᱚᱠᱟ ᱞᱮᱠᱟ ᱟᱢ ᱤᱧᱮᱢ ᱥᱮᱵᱟᱣ ᱠᱟᱫᱤᱧᱟ, ᱚᱱᱠᱟ ᱡᱩᱫᱤ ᱩᱱᱠᱩ ᱦᱚᱸ ᱤᱧ ᱠᱚ ᱥᱮᱵᱟ ᱨᱮᱜᱮ ᱠᱚ ᱛᱟᱦᱮᱸ ᱞᱮᱱ ᱠᱷᱟᱡ, ᱟᱢᱟᱜ ᱨᱟᱡᱟ ᱨᱮᱱᱟᱜ ᱥᱤᱝᱦᱟᱥᱚᱱ, ᱟᱢᱟᱜ ᱨᱟᱡᱽ ᱜᱟᱹᱫᱤ ᱨᱮ ᱡᱟᱭᱡᱩᱜᱽ ᱩᱱᱠᱩ ᱢᱤᱫ ᱦᱚᱲ ᱵᱟᱝ ᱢᱤᱫ ᱦᱚᱲ ᱫᱚ ᱫᱩᱲᱩᱵ ᱠᱚ ᱛᱟᱦᱮᱱᱟ᱾ ᱟᱨ ᱚᱠᱚᱭ ᱫᱩᱲᱩᱵ ᱮ ᱛᱟᱦᱮᱱᱟ? ᱚᱠᱚᱭ ᱫᱚ ᱚᱱᱛᱚᱨ ᱵᱷᱤᱛᱨᱤ ᱠᱷᱚᱡ ᱤᱧ ᱟᱛᱟᱝ ᱤᱧ, ᱚᱱᱛᱚᱨ ᱵᱷᱤᱛᱨᱤ ᱠᱷᱚᱡ ᱥᱟᱹᱨᱤᱜᱮ ᱤᱧᱮ ᱥᱮᱵᱟᱣᱟᱹᱧ, ᱩᱱᱤ ᱫᱚ ᱟᱢᱟᱜ ᱨᱟᱡᱽ ᱨᱮᱱᱟᱜ ᱥᱤᱝᱦᱟᱥᱚᱱ ᱨᱮᱧ ᱫᱩᱲᱩᱵᱮᱭᱟ᱾ ᱟᱨ ᱚᱱᱟ ᱠᱟᱛᱷᱟ ᱫᱚ ᱵᱟᱵᱟᱧᱪᱟᱣᱤᱡ ᱤᱥᱥᱚᱨ, ᱚᱱᱟ ᱠᱟᱛᱷᱟ ᱫᱚ ᱵᱟᱵᱟᱧᱪᱟᱣᱤᱡ ᱤᱥᱥᱚᱨ ᱛᱮᱦᱮᱧ ᱟᱢᱮᱢ ᱯᱩᱨᱟᱹᱣ ᱟᱠᱟᱫᱟ᱾ ᱟᱨ ᱤᱧ ᱫᱚ ᱱᱚᱣᱟ ᱨᱟᱡᱽ ᱨᱮᱱᱟᱜ ᱥᱤᱝᱦᱟᱥᱚᱱ ᱨᱮᱧ ᱫᱩᱲᱩᱵ ᱪᱩᱠᱟᱹᱣ ᱟᱠᱟᱱᱟ᱾ ᱥᱩᱞᱮᱢᱟᱱ ᱚᱱᱠᱟᱭ ᱠᱚᱭ ᱠᱮᱫᱟ ᱟᱨᱮ ᱵᱤᱱᱛᱤ ᱠᱮᱫᱟ᱾ ᱟᱨ ᱥᱩᱞᱮᱢᱟᱱᱟᱜ ᱡᱤᱭᱚᱱ ᱨᱮ ᱩᱱᱟᱹᱜ ᱟᱸᱴ ᱵᱷᱳᱨ ᱦᱮᱡ ᱮᱱᱟ, ᱩᱱᱟᱹᱜ ᱟᱸᱴ ᱥᱟᱹᱦᱟᱹᱭ ᱦᱮᱡ ᱮᱱᱟ, ᱩᱱᱟᱹᱜ ᱟᱸᱴ ᱫᱟᱲᱮ ᱦᱮᱡ ᱮᱱᱟ᱾ ᱥᱩᱞᱮᱢᱟᱱ ᱨᱟᱡᱟ ᱫᱚ ᱚᱠᱚᱭ ᱥᱚᱸᱜᱮ ᱦᱚᱸ ᱵᱟᱭ ᱞᱟᱹᱲᱦᱟᱹᱭ ᱞᱮᱱᱟ, ᱵᱤᱱᱟᱹ ᱞᱟᱹᱲᱦᱟᱹᱭ ᱛᱮᱜᱮ ᱡᱚᱛᱚ ᱭᱩᱫᱷ ᱮ ᱡᱤᱛᱟᱹᱣ ᱤᱫᱤᱭᱮᱱᱟ᱾ ᱟᱨ ᱩᱱᱤᱭᱟᱜ ᱡᱤᱭᱚᱱ ᱠᱟᱞ ᱨᱮ ᱩᱱᱤ ᱛᱤᱱᱟᱹᱜ ᱠᱤᱥᱟᱹᱬ ᱦᱚᱲᱮ ᱛᱟᱦᱮᱸ ᱠᱟᱱᱟ, ᱥᱟᱭᱮᱫ ᱜᱮ ᱩᱱᱟᱹᱜ ᱠᱤᱥᱟᱹᱬ ᱦᱚᱲ ᱫᱚ ᱡᱟᱦᱟᱸᱭ ᱮᱴᱟᱜ ᱨᱟᱡᱟ ᱠᱚ ᱵᱮᱱᱟᱣ ᱞᱮᱜᱟᱣ ᱠᱟᱱᱟ᱾ ᱪᱮᱫᱟᱜ? ᱥᱩᱞᱮᱢᱟᱱ ᱠᱷᱚᱡ ᱡᱟᱹᱥᱛᱤ ᱠᱤᱥᱟᱹᱬ ᱫᱚ ᱚᱠᱚᱭᱴᱟᱜ ᱦᱚᱸ ᱵᱟᱠᱚ ᱨᱟᱡᱟ ᱞᱮᱜᱟ ᱞᱮᱱᱟ, ᱟᱨ ᱥᱩᱞᱮᱢᱟᱱ ᱠᱷᱚᱡ ᱡᱟᱹᱥᱛᱤ ᱵᱩᱫᱽᱫᱷᱤ ᱫᱚ ᱚᱠᱚᱭᱴᱟᱜ ᱨᱟᱡᱟ ᱨᱮᱦᱚᱸ ᱵᱟᱝ ᱛᱟᱦᱮᱸ ᱠᱟᱱᱟ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱥᱩᱞᱮᱢᱟᱱ ᱫᱚ ᱤᱥᱥᱚᱨ ᱵᱟᱵᱟ ᱚᱱᱛᱚᱨ ᱵᱷᱤᱛᱨᱤ ᱠᱚ ᱢᱟᱱᱟᱣ ᱤᱫᱤ ᱛᱟᱦᱮᱸᱫ᱾ ᱥᱩᱞᱮᱢᱟᱱ ᱫᱚ ᱟᱭᱟᱜ ᱯᱩᱨᱟᱹ ᱚᱱᱛᱚᱨ ᱢᱚᱱᱮ ᱛᱮ, ᱵᱤᱱᱟᱹ ᱥᱟᱠ ᱛᱮ ᱩᱱᱤ ᱤᱥᱥᱚᱨ ᱵᱟᱵᱟᱭ ᱢᱟᱱᱟᱣ ᱤᱫᱤ ᱛᱟᱦᱮᱸᱫ᱾ ᱟᱨ ᱚᱱᱟ ᱠᱷᱟᱹᱛᱤᱨ ᱛᱮ ᱥᱩᱞᱮᱢᱟᱱᱟᱜ ᱡᱤᱭᱚᱱ ᱨᱮ ᱤᱥᱥᱚᱨ ᱵᱟᱵᱟ ᱫᱚ ᱚᱱᱠᱟᱱ ᱵᱚᱨᱫᱟᱱᱮ ᱮᱢ ᱠᱮᱫᱟ, ᱚᱱᱠᱟᱱ ᱥᱟᱹᱦᱟᱹᱭᱮ ᱮᱢ ᱠᱮᱫᱟ᱾ ᱯᱚᱭᱥᱟ ᱴᱟᱠᱟ ᱫᱷᱚᱱ ᱫᱚᱞᱚᱛ ᱢᱟ ᱯᱮᱨᱮᱡ ᱜᱮ ᱛᱟᱦᱮᱸ ᱠᱟᱱ, ᱢᱮᱱᱠᱷᱟᱱ ᱵᱩᱫᱽᱫᱷᱤ ᱟᱹᱠᱤᱞ ᱛᱮᱦᱚᱸ ᱩᱱᱟᱹᱜ ᱟᱸᱴ ᱜᱮ ᱯᱮᱨᱮᱡ ᱜᱮ ᱛᱟᱦᱮᱸ ᱠᱟᱱᱟ᱾ ᱢᱤᱫ ᱫᱤᱱ ᱨᱮᱱᱟᱜ ᱠᱟᱞ ᱨᱮ ᱱᱚᱝᱠᱟ ᱦᱩᱭᱩᱜ ᱠᱟᱱᱟ, ᱢᱤᱫᱴᱮᱡ ᱟᱭᱳ ᱦᱚᱲ ᱨᱮᱱ ᱜᱤᱫᱽᱨᱟᱹᱭ ᱦᱩᱭᱩᱜ ᱠᱟᱱᱟ, ᱟᱨ ᱩᱱᱤ ᱟᱭᱳ ᱦᱚᱲ ᱫᱚ ᱦᱚᱥᱯᱤᱴᱟᱞ ᱨᱮ ᱛᱟᱦᱮᱱ ᱠᱟᱱᱟ, ᱚᱸᱰᱮ ᱜᱤᱫᱽᱨᱟᱹᱭ ᱦᱩᱭᱩᱜ ᱠᱟᱱ ᱛᱟᱭᱟ᱾ ᱟᱨ ᱚᱱᱟ ᱦᱚᱥᱯᱤᱴᱟᱞ ᱨᱮᱜᱮ ᱢᱤᱫᱴᱮᱡ ᱫᱚᱥᱟᱨ ᱟᱭᱳ ᱦᱚᱲ ᱨᱮᱱ ᱦᱚᱸ ᱜᱤᱫᱽᱨᱟᱹᱭ ᱦᱩᱭᱩᱜ ᱠᱟᱱᱟ᱾ ᱟᱨ ᱩᱱᱤ ᱨᱮᱱ ᱜᱤᱫᱽᱨᱟᱹ ᱫᱚ ᱦᱩᱭ ᱠᱟᱛᱮ ᱜᱩᱡᱩᱜ ᱠᱟᱱᱟ᱾ ᱟᱨ ᱛᱤᱱᱨᱮ ᱩᱱᱤ ᱟᱭᱳ ᱦᱚᱲᱮ ᱡᱟᱹᱯᱤᱫ ᱟᱠᱟᱫ ᱛᱟᱦᱮᱸᱫ, ᱫᱚᱥᱟᱨ ᱟᱭᱳ ᱦᱚᱲ, ᱩᱱᱤ ᱟᱭᱳ ᱦᱚᱲ ᱴᱷᱮᱡ ᱥᱮᱱ ᱠᱟᱛᱮ ᱟᱡ ᱨᱮᱱ ᱜᱚᱡ ᱜᱤᱫᱽᱨᱟᱹᱭ ᱜᱤᱛᱤᱡ ᱦᱚᱴᱚ ᱠᱟᱭ ᱠᱟᱱᱟ᱾ ᱟᱨ ᱩᱱᱤ ᱨᱮᱱ ᱡᱤᱣᱮᱫ ᱜᱤᱫᱽᱨᱟᱹ ᱫᱚ ᱟᱡ ᱮ ᱟᱹᱜᱩᱭᱮᱫᱮ ᱠᱟᱱᱟ ᱟᱨ ᱟᱡ ᱴᱷᱮᱡ ᱮ ᱜᱤᱛᱤᱡ ᱠᱟᱭ ᱠᱟᱱᱟ᱾ ᱟᱨ ᱛᱟᱭᱚᱢ ᱛᱮ ᱛᱤᱱᱨᱮ ᱩᱱᱤ ᱟᱭᱳ ᱦᱚᱲᱮ ᱵᱮᱨᱮᱫᱚᱜ ᱠᱟᱱᱟ, ᱧᱮᱞᱮ ᱠᱟᱱᱟᱭ ᱜᱤᱫᱽᱨᱟᱹ ᱢᱟᱭ ᱜᱚᱡ ᱜᱮ᱾ ᱟᱫᱚ ᱢᱟᱱ ᱞᱮ ᱟᱡ ᱮ ᱡᱟᱱᱟᱢ ᱠᱟᱫᱮ ᱠᱷᱟᱱ ᱩᱱᱤ ᱜᱤᱫᱽᱨᱟᱹ ᱫᱚ ᱵᱟᱭ ᱧᱮᱞ ᱴᱷᱤᱠᱮᱭᱟ, ᱚᱴᱳᱢᱮᱴᱤᱠ ᱠᱟᱱᱟᱭ ᱧᱮᱞ ᱴᱷᱤᱠᱮ ᱜᱮᱭᱟ᱾ ᱡᱟᱦᱟᱸᱭ ᱦᱚᱲ ᱜᱮ, ᱡᱟᱦᱟᱸᱭ ᱜᱚᱜᱚ ᱜᱮ ᱟᱡ ᱨᱮᱱ ᱡᱟᱱᱟᱢ ᱜᱤᱫᱽᱨᱟᱹ ᱵᱟᱭ ᱧᱮᱞ ᱴᱷᱤᱠᱮ, ᱚᱱᱠᱟ ᱫᱚ ᱵᱟᱝ ᱦᱩᱭᱩᱜᱼᱟ᱾ ᱮᱠᱫᱚᱢ ᱧᱮᱞ ᱴᱷᱤᱠᱮ ᱜᱮᱭᱟ᱾ ᱟᱫᱚ ᱢᱮᱱᱫᱟ, "ᱟᱨᱮ, ᱱᱩᱭ ᱢᱟ ᱤᱧ ᱨᱮᱱ ᱜᱤᱫᱽᱨᱟᱹ ᱢᱟᱭ ᱵᱟᱝ ᱠᱟᱱ, ᱚᱠᱚᱭ ᱤᱧ ᱨᱮᱱ ᱜᱤᱫᱽᱨᱟᱹ ᱫᱚᱭ ᱤᱫᱤ ᱠᱮᱫᱮᱭᱟ ᱟᱨ ᱱᱩᱭ ᱜᱤᱫᱽᱨᱟᱹ ᱫᱚ ᱪᱤᱠᱟᱹ ᱛᱮᱠᱚ ᱜᱤᱛᱤᱡ ᱦᱚᱴᱚ ᱟᱹᱫᱤᱧᱟ ᱤᱧ ᱫᱚ?" ᱩᱱᱤ ᱟᱭᱳ ᱦᱚᱲ ᱚᱱᱠᱟᱭ ᱦᱩᱫᱤᱥᱚᱜ ᱠᱟᱱᱟ, ᱜᱩᱱᱟᱹᱱᱚᱜ ᱠᱟᱱᱟ᱾ ᱛᱟᱭᱚᱢ ᱛᱮ ᱩᱱᱤ ᱫᱚ ᱵᱮᱨᱮᱫ ᱠᱟᱛᱮ ᱧᱮᱞ ᱠᱮᱫ ᱠᱚᱣᱟ ᱚᱱᱟ ᱠᱚᱨᱮ ᱡᱚᱛᱚ ᱦᱚᱲ ᱨᱮᱱ ᱚᱠᱚᱭ ᱠᱚᱨᱮᱱ ᱜᱤᱫᱽᱨᱟᱹ ᱢᱮᱱᱟᱜ ᱠᱚ, ᱛᱚᱵᱮ ᱧᱟᱢ ᱠᱮᱫᱮᱭᱟ ᱩᱱᱤ ᱜᱤᱫᱽᱨᱟᱹ, ᱚᱠᱚᱭ ᱫᱚ ᱟᱡᱨᱮᱱ ᱜᱤᱫᱽᱨᱟᱹᱭ ᱛᱟᱦᱮᱸ ᱠᱟᱱ ᱩᱱᱤ᱾ ᱟᱨ ᱛᱟᱭᱚᱢ ᱛᱮ ᱩᱱᱤ ᱟᱭᱳ ᱦᱚᱲ ᱚᱠᱚᱭᱮ ᱟᱹᱛᱠᱤᱨ ᱟᱠᱟᱫᱮ ᱛᱟᱦᱮᱸᱫ, ᱩᱱᱤ ᱟᱭᱳ ᱦᱚᱲ ᱩᱱᱤ ᱜᱤᱫᱽᱨᱟᱹ ᱮᱢᱚᱜ ᱵᱟᱭ ᱢᱮᱱᱫᱟ᱾ ᱩᱱᱤ ᱢᱮᱱᱫᱟ, "ᱵᱟᱝ, ᱱᱩᱭ ᱫᱚ ᱤᱧ ᱨᱮᱱ ᱜᱤᱫᱽᱨᱟᱹ ᱠᱟᱱ ᱜᱮᱭᱟ᱾" ᱩᱱᱤ ᱟᱭᱳ ᱦᱚᱲᱮ ᱚᱱᱠᱟᱭᱮᱫᱟ᱾ ᱟᱫᱚ ᱛᱟᱭᱚᱢ ᱛᱮ ᱩᱱᱠᱤᱱ ᱠᱤᱱ ᱡᱷᱟᱜᱽᱲᱟᱜ ᱠᱟᱱ ᱪᱚᱞᱛᱮ ᱛᱮ ᱩᱱᱠᱤᱱ ᱫᱚ ᱥᱳᱞᱮᱢᱟᱱ ᱨᱟᱡᱟ ᱴᱷᱮᱡ ᱠᱤᱱ ᱤᱫᱤ ᱦᱚᱪᱚᱜ ᱠᱟᱱᱟ᱾ ᱟᱨ ᱥᱳᱞᱮᱢᱟᱱ ᱨᱟᱡᱟ ᱫᱚ ᱩᱱᱠᱤᱱ ᱮ ᱯᱷᱮᱥᱞᱟ ᱠᱟᱛᱟ ᱠᱤᱱ ᱠᱟᱱᱟ, ᱩᱱᱠᱤᱱ ᱨᱮᱱ ᱚᱠᱚᱭᱴᱟᱜ ᱨᱮᱱ ᱜᱤᱫᱽᱨᱟᱹ ᱠᱟᱱᱟᱭ, ᱚᱱᱟ ᱠᱟᱛᱷᱟᱭ ᱯᱷᱮᱥᱞᱟ ᱟᱹᱠᱤᱱ ᱠᱟᱱᱟ᱾ ᱜᱤᱫᱽᱨᱟᱹ ᱢᱟ ᱢᱤᱫᱴᱮᱡ ᱟᱨ ᱜᱚᱜᱚ ᱢᱟ ᱵᱟᱨᱭᱟᱜ ᱠᱟᱱ ᱠᱤᱱ ᱚᱸᱰᱮ ᱢᱟ, ᱥᱳᱞᱮᱢᱟᱱᱟᱜ ᱨᱟᱡᱽ ᱥᱤᱝᱦᱟᱥᱚᱱ ᱨᱮᱢᱟ᱾ ᱟᱫᱚ ᱚᱱᱟ ᱟᱹᱭᱠᱟᱹᱣ ᱛᱮ ᱥᱳᱞᱮᱢᱟᱱ ᱫᱚᱭ ᱢᱮᱱ ᱠᱮᱫᱟ, "ᱚᱠᱚᱭ ᱨᱮᱱ ᱜᱤᱫᱽᱨᱟᱹ ᱠᱟᱱᱟᱭ?" ᱟᱨ ᱱᱩᱭ ᱦᱚᱸ ᱢᱮᱱᱫᱟ, "ᱤᱧ ᱨᱮᱱ ᱜᱤᱫᱽᱨᱟᱹ ᱠᱟᱱᱟᱭ", ᱱᱩᱭ ᱦᱚᱸ ᱢᱮᱱᱫᱟ, "ᱤᱧ ᱨᱮᱱ ᱜᱤᱫᱽᱨᱟᱹ ᱠᱟᱱᱟᱭ᱾" ᱵᱟᱱᱟ ᱦᱚᱲ ᱠᱤᱱ ᱢᱮᱱᱫᱟ᱾ ᱟᱥᱚᱞᱮ ᱟᱡ ᱜᱚᱜᱚ ᱢᱟ ᱩᱱᱤ ᱨᱮᱱ ᱜᱤᱫᱽᱨᱟᱹ ᱠᱟᱱ ᱜᱮ, ᱢᱮᱱᱠᱷᱟᱱ ᱩᱱᱤ ᱴᱷᱮᱡ ᱫᱚ ᱵᱟᱹᱱᱩᱭᱟ᱾ ᱚᱠᱚᱭᱮ ᱟᱹᱛᱠᱤᱨ ᱟᱠᱟᱫᱮ ᱩᱱᱤ ᱟᱭᱳ ᱴᱷᱮᱡ ᱢᱮᱱᱟᱭᱟ᱾ ᱟᱨ ᱩᱱᱤ ᱟᱭᱳ ᱦᱚᱸ ᱚᱱᱟ ᱠᱟᱛᱷᱟᱭ ᱨᱚᱲ ᱫᱟ, ᱵᱚᱞᱮ, "ᱱᱩᱭ ᱫᱚ ᱤᱧ ᱨᱮᱱ ᱜᱤᱫᱽᱨᱟᱹ ᱠᱟᱱ ᱜᱮ᱾" ᱡᱚᱵᱚᱨᱡᱚᱥᱛᱤ ᱴᱷᱚᱠᱚᱜ ᱠᱟᱱᱟ᱾ ᱟᱫᱚᱢ ᱚᱠᱟ ᱞᱮᱠᱟᱭᱮᱭᱟ? ᱟᱫᱚ ᱚᱱᱟ ᱟᱹᱭᱠᱟᱹᱣ ᱛᱮ ᱥᱳᱞᱮᱢᱟᱱ ᱨᱟᱡᱟ ᱫᱚ ᱤᱫᱨᱤ ᱛᱮ ᱥᱤᱫᱷᱟᱹ ᱛᱟᱞᱣᱟᱨ ᱮ ᱚᱨ ᱛᱩᱫ ᱠᱮᱫᱟ᱾ ᱛᱟᱞᱣᱟᱨ ᱮ ᱚᱨ ᱛᱩᱫ ᱠᱮᱫᱟ ᱟᱨ ᱮ ᱢᱮᱛᱟᱣ ᱠᱤᱱ ᱠᱟᱱᱟ, "ᱟᱹᱠᱷᱤᱨ ᱟᱵᱮᱱ ᱵᱮᱱ ᱢᱮᱱᱫᱟ ᱵᱟᱱᱟ ᱦᱚᱲ ᱨᱮᱱ ᱜᱤᱫᱽᱨᱟᱹ ᱠᱟᱱᱟᱭ, ᱟᱢ ᱨᱮᱱ ᱦᱚᱸ, ᱟᱢ ᱨᱮᱱ ᱦᱚᱸ᱾ ᱫᱤᱱ ᱩᱱᱤ ᱜᱤᱫᱽᱨᱟᱹ ᱫᱚ ᱱᱚᱰᱮ ᱫᱚᱦᱚᱭ ᱵᱮᱱ, ᱛᱟᱞᱟ ᱨᱮᱧ ᱢᱟᱜ ᱯᱟᱲᱟᱜ ᱜᱮᱭᱟ ᱟᱨ ᱦᱟᱹᱴᱤᱧ ᱠᱟᱛᱮᱧ ᱮᱢᱟ ᱵᱮᱱᱟ᱾ ᱟᱢ ᱢᱤᱫ ᱠᱩᱴᱨᱟᱹ ᱟᱛᱟᱝᱚᱜ ᱟᱨ ᱱᱩᱭ ᱢᱤᱫ ᱠᱩᱴᱨᱟᱹᱭ ᱫᱚᱦᱚᱭᱮᱭᱟ᱾ ᱚᱱᱠᱟ ᱛᱮᱫᱚ ᱵᱟᱱᱟ ᱦᱚᱲ ᱵᱟᱨᱟᱵᱟᱹᱨᱤ ᱵᱮᱱ ᱯᱟᱲᱟᱜᱼᱟ᱾" ᱟᱫᱚ ᱛᱟᱭᱚᱢ ᱛᱮ ᱚᱠᱚᱭ ᱟᱥᱚᱞ ᱮᱸᱜᱟᱛ ᱛᱮᱫ ᱠᱟᱱᱟᱭ, ᱩᱱᱤ ᱫᱚᱭ ᱢᱮᱱᱫᱟ, "ᱧᱮᱞ ᱢᱮ ᱨᱟᱡᱟ, ᱤᱧ ᱨᱮᱱ ᱜᱤᱫᱽᱨᱟᱹ ᱫᱚ ᱩᱱᱤ ᱴᱷᱮᱡ ᱜᱮ ᱯᱟᱲᱮ ᱛᱟᱦᱮᱸ ᱦᱚᱪᱚᱣᱟᱱ ᱜᱮ, ᱮᱱᱦᱚᱸ ᱟᱞᱚᱢ ᱢᱟᱜᱮᱭᱟ᱾ ᱮᱱᱛᱮᱫ ᱠᱚᱢ ᱥᱮ ᱠᱚᱢ ᱩᱱᱤ ᱴᱷᱮᱡ ᱛᱟᱦᱮᱱ ᱠᱷᱟᱡ ᱤᱧ ᱨᱮᱱ ᱜᱤᱫᱽᱨᱟᱹ ᱡᱤᱣᱮᱫ ᱛᱷᱚᱨᱮ ᱛᱟᱦᱮᱱᱟ᱾" ᱩᱱᱤ ᱫᱚᱭ ᱚᱱᱠᱟᱭᱮᱫᱟ᱾ ᱟᱨ ᱚᱠᱚᱭ ᱟᱭᱳ ᱦᱚᱲ ᱨᱮᱱ ᱜᱤᱫᱽᱨᱟᱹᱭ ᱜᱚᱡ ᱟᱠᱟᱱ, ᱩᱱᱤ ᱫᱚᱭ ᱢᱮᱱᱫᱟ, "ᱵᱟᱝ, ᱟᱹᱞᱤᱧ ᱫᱚ ᱱᱩᱭ ᱜᱤᱫᱽᱨᱟᱹ ᱢᱟᱜ ᱯᱟᱲᱟᱜ ᱠᱟᱛᱮ ᱜᱮ ᱦᱟᱹᱴᱤᱧ ᱟᱹᱞᱤᱧ ᱢᱮ, ᱡᱮᱢᱚᱱ ᱩᱱᱤ ᱦᱚᱸᱭ ᱯᱟᱲᱟᱜ ᱟᱨ ᱤᱧ ᱦᱚᱸᱧ ᱯᱟᱲᱟᱜ᱾" ᱟᱫᱚ ᱨᱟᱡᱟ ᱥᱳᱞᱮᱢᱟᱱ ᱵᱩᱡᱷᱟᱹᱣ ᱠᱮᱫᱟᱭ ᱟᱨ ᱮ ᱵᱤᱪᱟᱹᱨ ᱢᱩᱪᱟᱹᱫ ᱠᱮᱫᱟ᱾ ᱟᱨ ᱩᱱᱤ ᱟᱭᱳ ᱦᱚᱲ ᱫᱚ ᱩᱱᱤ ᱜᱤᱫᱽᱨᱟᱹ ᱠᱚ ᱠᱚᱭ ᱠᱮᱫᱮᱭᱟ ᱟᱨ ᱱᱩᱭᱴᱟᱜ ᱟᱭᱳ ᱦᱚᱲ ᱠᱚ ᱮᱢᱟᱣᱟᱫᱮᱭᱟ᱾ ᱚᱱᱟ ᱨᱮᱱᱟᱜ ᱠᱟᱨᱚᱱ ᱫᱚ ᱱᱚᱣᱟ ᱛᱟᱦᱮᱸ ᱠᱟᱱᱟ, ᱡᱟᱦᱟᱸᱭ ᱜᱮ, ᱡᱟᱦᱟᱸᱭ ᱮᱸᱜᱟᱛ ᱜᱮ ᱟᱡ ᱨᱮᱱ ᱜᱤᱫᱽᱨᱟᱹ ᱫᱚ ᱟᱡ ᱥᱟᱢᱱᱮ ᱨᱮ ᱜᱚᱡᱮ ᱫᱚ ᱵᱟᱭ ᱧᱮᱞ ᱫᱟᱲᱮᱣᱟᱭᱟ, ᱵᱟᱭ ᱧᱮᱞ ᱫᱟᱲᱮᱣᱟᱭᱟ᱾ ᱪᱤᱠᱟᱹᱛᱮ ᱧᱮᱞ ᱫᱟᱲᱮᱣᱟᱭᱟ? ᱢᱟᱱ ᱞᱤᱭᱟ ᱡᱟᱦᱟᱸᱭ ᱨᱮᱱ ᱜᱤᱫᱽᱨᱟᱹ ᱠᱚ ᱜᱚᱡᱮ ᱠᱟᱱᱟ ᱟᱡ ᱜᱚᱜᱚ ᱥᱟᱢᱟᱝ ᱨᱮ, ᱟᱡ ᱜᱚᱜᱚ ᱫᱚ ᱚᱱᱟ ᱫᱚ ᱵᱟᱭ ᱵᱟᱨᱫᱟᱥᱛ ᱫᱟᱲᱮᱭᱟᱜᱼᱟ᱾ ᱟᱨ ᱚᱱᱟ ᱠᱟᱠᱷᱟᱱ ᱛᱮ ᱩᱱᱤ ᱫᱚ ᱚᱱᱟᱭ ᱨᱚᱲ ᱠᱮᱫᱟ, ᱵᱚᱞᱮ ᱩᱱᱤ ᱴᱷᱮᱡ ᱜᱮ ᱛᱟᱦᱮᱸ ᱦᱚᱪᱚᱣᱟᱱ᱾ ᱟᱨ ᱡᱮᱭᱥᱮ ᱜᱮ ᱨᱚᱲ ᱠᱮᱫᱟ, ᱨᱟᱡᱟ ᱫᱚ ᱵᱩᱡᱷᱟᱹᱣ ᱠᱮᱫᱟ, ᱱᱩᱭ ᱨᱮᱱ ᱜᱤᱫᱽᱨᱟᱹ ᱠᱟᱱ ᱜᱮᱭᱟᱭ, ᱚᱱᱟᱛᱮ ᱱᱩᱭ ᱮᱸᱜᱟᱛᱟᱜ ᱫᱚ ᱢᱟᱭᱟ ᱢᱮᱱᱟᱜ ᱛᱟᱭᱟ ᱩᱱᱤ ᱜᱤᱫᱽᱨᱟᱹ ᱵᱟᱵᱚᱫ ᱛᱮ, ᱢᱮᱱᱠᱷᱟᱱ ᱱᱩᱭᱟᱜ ᱫᱚ ᱢᱟᱭᱟ ᱵᱟᱹᱱᱩᱜ ᱛᱟᱭ ᱛᱮ ᱩᱱᱤ ᱫᱚᱭ ᱢᱮᱱᱫᱟ, "ᱢᱟᱜ ᱯᱟᱲᱟᱜᱮᱢ᱾" ᱪᱮᱫᱟᱜ? ᱩᱱᱤ ᱨᱮᱱ ᱜᱤᱫᱽᱨᱟᱹᱭ ᱵᱟᱝ ᱠᱟᱱᱟ, ᱚᱱᱟ ᱟᱹᱭᱠᱟᱹᱣ ᱛᱮ ᱢᱟᱭᱟ ᱵᱟᱹᱱᱩᱜ ᱛᱟᱭᱟ ᱩᱱᱤ ᱫᱚ᱾ ᱟᱨ ᱚᱱᱠᱟ ᱞᱮᱠᱟᱛᱮ ᱩᱱᱠᱤᱱᱟᱜ ᱯᱷᱮᱥᱞᱟ ᱠᱮᱫ ᱛᱟᱹᱠᱤᱱᱟ᱾ ᱟᱨ ᱩᱱᱤ ᱜᱤᱫᱽᱨᱟᱹ ᱫᱚ ᱥᱟᱹᱨᱤᱱ ᱚᱠᱚᱭ ᱟᱥᱚᱞ ᱟᱡ ᱜᱚᱜᱚᱭ ᱛᱟᱦᱮᱸ ᱠᱟᱱᱟ, ᱩᱱᱤ ᱴᱷᱮᱡ ᱠᱚ ᱡᱤᱢᱟᱹ ᱠᱟᱫᱮᱭᱟ᱾ ᱟᱫᱚ ᱟᱵᱚ ᱦᱩᱫᱤᱥ ᱡᱚᱝ ᱨᱮᱱᱟᱜ ᱠᱟᱛᱷᱟ ᱫᱚ ᱱᱚᱣᱟ ᱠᱟᱱᱟ, ᱡᱟᱵ ᱩᱱᱤ ᱟᱭᱳ ᱦᱚᱲ ᱟᱡ ᱨᱮᱱ ᱜᱤᱫᱽᱨᱟᱹ ᱜᱚᱡᱮ ᱵᱟᱭ ᱧᱮᱞ ᱦᱚᱪᱚ ᱫᱟᱲᱮᱭᱟᱭᱟ ᱥᱮ ᱵᱟᱭ ᱧᱮᱞ ᱫᱟᱲᱮᱭᱟᱭ ᱠᱟᱱᱟ ᱜᱚᱡᱚᱜ ᱡᱚᱠᱷᱮᱡ, ᱛᱚ ᱜᱚᱜᱚ ᱢᱟᱨᱤᱭᱟᱢ ᱟᱵᱚ ᱞᱟᱹᱜᱤᱫ ᱛᱮ ᱟᱡ ᱨᱮᱱ ᱜᱤᱫᱽᱨᱟᱹᱭ ᱫᱟᱲᱮ ᱠᱮᱫᱮᱭᱟ, ᱥᱟᱢᱟᱝ ᱠᱮᱫᱮᱭᱟ ᱟᱵᱚᱣᱟᱜ ᱠᱟᱹᱭ ᱟᱨ ᱜᱷᱟᱹᱴᱤ ᱠᱚ ᱞᱟᱹᱜᱤᱫ ᱛᱮ᱾ ᱪᱮᱫ ᱩᱱᱤᱭᱟᱜ ᱚᱱᱛᱚᱨ ᱢᱚᱱᱮ ᱫᱚ ᱪᱮᱫ ᱞᱮᱠᱟᱭ ᱟᱹᱭᱠᱟᱹᱣ ᱞᱮᱫᱟ? ᱟᱡ ᱥᱟᱢᱟᱝ ᱨᱮ ᱟᱡ ᱨᱮᱱ ᱠᱚᱲᱟ ᱜᱤᱫᱽᱨᱟᱹ ᱠᱚ ᱜᱚᱡ ᱠᱮᱫᱮᱭᱟ ᱟᱵᱚᱣᱟᱜ ᱠᱟᱹᱭ ᱠᱷᱟᱱ ᱛᱮ᱾ ᱟᱵᱚ ᱩᱱᱟᱹᱜ ᱯᱟᱯ ᱠᱟᱹᱭ ᱜᱷᱟᱹᱴᱤ ᱨᱮᱵᱚᱱ ᱧᱩᱨᱦᱟᱹ ᱤᱫᱤᱭᱮᱱᱟ ᱡᱮ ᱟᱵᱚᱣᱟᱜ ᱠᱟᱹᱭ ᱜᱷᱟᱹᱴᱤ ᱪᱟᱞᱛᱮ ᱛᱮ ᱩᱱᱤ ᱨᱮᱱ ᱜᱤᱫᱽᱨᱟᱹ ᱟᱭᱟᱜ ᱢᱮᱫ ᱥᱟᱢᱱᱮ ᱨᱮᱠᱚ ᱜᱚᱡ ᱠᱮᱫᱮᱭᱟ᱾ ᱪᱮᱫ ᱞᱮᱠᱟᱭ ᱟᱹᱭᱠᱟᱹᱣ ᱠᱟᱫᱟ? ᱦᱩᱫᱤᱥ ᱡᱚᱝ ᱨᱮᱭᱟᱜ ᱠᱟᱛᱷᱟ ᱠᱟᱱᱟ ᱱᱚᱣᱟ ᱫᱚ, ᱦᱮᱸ ᱥᱮ ᱵᱟᱝ? ᱟᱫᱚ ᱤᱥᱥᱚᱨ ᱵᱟᱵᱟ ᱛᱮᱦᱮᱧ ᱚᱱᱟᱛᱮ ᱢᱮᱱᱫᱟ, ᱛᱮᱦᱮᱧ ᱫᱚ ᱤᱧ ᱦᱚᱸ ᱥᱚᱞᱮᱢᱟᱱ ᱨᱟᱡᱟ ᱞᱮᱠᱟ ᱥᱮᱸᱫᱽᱨᱟᱭᱮᱫ ᱠᱚᱣᱟ ᱢᱟᱱᱣᱟ ᱠᱚ᱾ ᱚᱠᱚᱭ ᱫᱚ ᱥᱚᱞᱮᱢᱟᱱ ᱨᱟᱡᱟ ᱞᱮᱠᱟ ᱤᱧᱮ ᱢᱟᱱᱟᱣ ᱫᱟᱲᱮᱭᱟᱹᱧ, ᱚᱠᱚᱭ ᱫᱚ ᱥᱚᱞᱮᱢᱟᱱ ᱨᱟᱡᱟ ᱞᱮᱠᱟ ᱤᱧᱮ ᱥᱮᱵᱟ ᱫᱟᱲᱮᱭᱟᱹᱧ, ᱚᱠᱚᱭ ᱫᱚ ᱠᱟᱹᱭ ᱠᱚ ᱠᱷᱚᱡ ᱪᱷᱟᱰᱟ ᱠᱟᱛᱮ ᱤᱧᱮ ᱚᱬᱦᱮ ᱥᱟᱨᱦᱟᱣ ᱫᱟᱲᱮᱭᱟᱹᱧ, ᱚᱱᱠᱟᱱ ᱦᱚᱲ ᱛᱮᱦᱮᱧᱮ ᱥᱮᱸᱫᱽᱨᱟ ᱠᱟᱱᱟ ᱤᱥᱥᱚᱨ ᱵᱟᱵᱟ᱾ ᱚᱱᱠᱟᱱ ᱦᱚᱲ ᱦᱚᱛᱮ ᱛᱮ ᱟᱭᱟᱜ ᱥᱮᱵᱟ ᱥᱟᱨᱦᱟᱣ ᱮ ᱠᱷᱚᱡᱚᱜ ᱠᱟᱱᱟ ᱤᱥᱥᱚᱨ ᱵᱟᱵᱟ᱾ ᱚᱱᱠᱟᱱ ᱦᱚᱲ ᱦᱚᱛᱮ ᱛᱮ ᱟᱭᱟᱜ ᱣᱚᱪᱚᱱ ᱨᱮᱭᱟᱜ ᱯᱨᱚᱪᱟᱨ ᱮ ᱠᱷᱚᱡᱚᱜ ᱠᱟᱱᱟ ᱛᱮᱦᱮᱧ ᱤᱥᱥᱚᱨ ᱵᱟᱵᱟ᱾ ᱩᱱᱤ ᱫᱚ ᱟᱢ ᱦᱚᱸᱢ ᱦᱩᱭ ᱫᱟᱲᱮᱭᱟᱜᱼᱟ, ᱟᱢ ᱦᱚᱸᱢ ᱦᱩᱭ ᱫᱟᱲᱮᱭᱟᱜᱼᱟ, ᱟᱢ ᱦᱚᱸᱢ ᱦᱩᱭ ᱫᱟᱲᱮᱭᱟᱜᱼᱟ, ᱡᱟᱦᱟᱸᱭ ᱜᱮ ᱦᱩᱭ ᱫᱟᱲᱮᱭᱟᱜᱼᱟ᱾ ᱪᱮᱫᱟᱜ ᱤᱥᱥᱚᱨ ᱵᱟᱵᱟ ᱫᱚ ᱩᱱᱠᱩᱣᱟᱜ ᱡᱤᱭᱚᱱ ᱨᱮ ᱦᱤᱡᱩᱜ ᱠᱟᱱᱟ, ᱚᱠᱚᱭᱟᱜ ᱚᱱᱛᱚᱨ ᱢᱚᱱᱮ ᱨᱮ ᱫᱚ ᱤᱥᱥᱚᱨ ᱵᱟᱵᱟ ᱚᱱᱛᱚᱨ ᱢᱚᱱᱮ ᱠᱷᱚᱱ ᱢᱟᱱᱟᱣ ᱤᱫᱤ ᱠᱟᱱ, ᱩᱱᱤᱭᱟᱜ ᱚᱱᱛᱚᱨ ᱨᱮᱜᱮ ᱦᱤᱡᱩᱜᱼᱟ ᱤᱥᱥᱚᱨ ᱵᱟᱵᱟ ᱫᱚ᱾ ᱟᱨ ᱩᱱᱤ ᱨᱮᱜᱮ ᱟᱡ ᱨᱮᱱ ᱥᱚᱱᱚᱛ ᱟᱛᱢᱟᱭ ᱠᱩᱞᱤᱭᱟ ᱤᱥᱥᱚᱨ ᱵᱟᱵᱟ ᱫᱚ᱾ ᱛᱮᱦᱮᱧᱟᱜ ᱫᱤᱱ ᱨᱮ ᱟᱭᱢᱟ ᱰᱷᱮᱨ ᱦᱚᱲ ᱵᱚᱱ ᱧᱮᱞᱮᱫ ᱠᱚᱣᱟ, ᱯᱨᱚᱪᱟᱨᱚᱠ ᱠᱚ ᱵᱮᱱᱟᱜ ᱠᱟᱱᱟ, ᱥᱮ ᱠᱚ ᱯᱨᱚᱪᱟᱨ ᱮᱫᱟ, ᱥᱮ ᱣᱚᱪᱚᱱ ᱠᱚᱠᱚ ᱞᱟᱹᱭ ᱥᱚᱫᱚᱨ ᱮᱫᱟ᱾ ᱛᱤᱱᱟᱹᱜ ᱟᱸᱴ ᱤᱥᱟᱹᱭ ᱫᱷᱚᱨᱚᱢ ᱨᱮᱱᱟᱜ ᱵᱤᱨᱳᱫᱷ ᱦᱩᱭᱩᱜ ᱠᱟᱱᱟ, ᱮᱱᱦᱚᱸ ᱦᱚᱲ ᱤᱥᱟᱹᱭ ᱫᱷᱚᱨᱚᱢ ᱨᱮᱱᱟᱜ ᱠᱚ ᱯᱨᱚᱪᱟᱨ ᱮᱫᱟ ᱠᱚ ᱟᱨ ᱠᱚ ᱞᱟᱹᱭ ᱥᱚᱫᱚᱨ ᱮᱫᱟ᱾ ᱪᱮᱫᱟᱜ? ᱱᱚᱣᱟ ᱫᱚ ᱤᱥᱥᱚᱨᱟᱜ ᱢᱚᱦᱤᱢᱟ ᱠᱟᱱᱟ, ᱤᱥᱥᱚᱨᱟᱜ ᱫᱩᱞᱟᱹᱲ ᱠᱟᱱᱟ᱾ ᱟᱫᱚ ᱟᱹᱰᱤ ᱡᱮᱞᱮᱧ ᱟᱨ ᱟᱹᱰᱤ ᱞᱟᱢᱵᱟ ᱥᱮᱫ ᱫᱚ ᱵᱟᱵᱚᱱ ᱤᱫᱤᱭᱟ᱾ ᱛᱮᱦᱮᱧᱟᱜ ᱵᱷᱤᱰᱤᱭᱳ ᱫᱚ ᱠᱟᱹᱴᱤᱡ ᱢᱟᱪᱷᱟ ᱛᱮᱜᱮ ᱵᱚᱱ ᱢᱩᱪᱟᱹᱫᱟ᱾ ᱟᱜᱟᱨ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱯᱮ ᱨᱮᱱ ᱜᱟᱛᱮ ᱯᱮᱲᱟ ᱵᱚᱭᱦᱟ ᱠᱚᱴᱷᱮᱱ, ᱟᱨ ᱥᱟᱶᱛᱮ ᱪᱮᱱᱮᱞ ᱦᱚᱸ ᱥᱟᱵᱥᱠᱨᱟᱭᱤᱵ ᱛᱚᱨᱟᱭ ᱯᱮ᱾ ᱟᱨ ᱱᱚᱣᱟ ᱞᱟᱦᱟ ᱨᱮᱱᱟᱜ ᱵᱷᱤᱰᱤᱭᱳ ᱡᱩᱫᱤ ᱵᱟᱯᱮ ᱧᱮᱞ ᱠᱟᱜ ᱠᱷᱟᱡ, ᱟᱯᱮ ᱱᱚᱰᱮ ᱥᱠᱨᱤᱱ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱟᱫᱚ ᱢᱟ ᱛᱚᱵᱮ ᱡᱚᱛᱚ ᱠᱚ ᱟᱭᱢᱟ ᱟᱭᱢᱟ ᱥᱟᱨᱦᱟᱣ᱾